ᱟᱵᱚᱣᱟᱜ ᱫᱟᱹᱵᱤ ᱟᱹᱣᱨᱤ ᱯᱩᱨᱟᱹᱣ ᱦᱟᱹᱵᱤᱡ ᱱᱩᱭ ᱥᱚᱨᱠᱟᱨ ᱟᱵᱚ ᱡᱟᱹᱯᱤᱫ ᱵᱟᱵᱚᱱ ᱡᱟᱹᱯᱤᱫ ᱦᱚᱪᱚᱣᱟᱭᱟ᱾ ᱥᱟᱹᱜᱩᱱ ᱡᱚᱦᱟᱨ ᱦᱚ ᱥᱟᱱᱛᱟᱲᱤ ᱱᱤᱭᱩᱡᱽ ᱨᱮ᱾ ᱟᱥᱟᱢ ᱨᱮᱱᱟᱝ ᱠᱚᱠᱨᱟᱡᱷᱚᱨ ᱰᱤᱥᱤ ᱚᱯᱷᱤᱥ ᱥᱟᱢᱱᱟ ᱨᱮ ᱢᱤᱫ ᱫᱷᱟᱨᱚᱱᱟ ᱯᱨᱚᱫᱚᱨᱥᱚᱱ ᱦᱩᱭ ᱞᱮᱱᱟ ᱟᱨ ᱰᱤᱥᱤ ᱠᱮ ᱢᱤᱫ ᱫᱟᱹᱵᱤ ᱥᱟᱠᱟᱢ ᱦᱚᱸᱠᱚ ᱮᱢ ᱪᱟᱞ ᱟᱠᱟᱫᱮᱭᱟ᱾ ᱟᱨ ᱱᱚᱣᱟ ᱫᱚᱠᱚ ᱥᱟᱯᱲᱟᱣ ᱞᱮᱫᱼᱟ ᱟᱹᱫᱤᱵᱟᱹᱥᱤ ᱠᱚᱱᱵᱷᱮᱱᱥᱚᱱ ᱠᱚᱢᱤᱴᱤ ᱯᱟᱦᱴᱟ ᱥᱮᱫ ᱠᱷᱚᱱ᱾ ᱠᱷᱚᱵᱚᱨ ᱱᱚᱣᱟ ᱫᱚ ᱟᱹᱫᱤᱵᱟᱹᱥᱤ ᱠᱚᱱᱵᱷᱮᱱᱥᱚᱱ ᱠᱚᱢᱤᱴᱤ ᱯᱟᱦᱴᱟ ᱥᱮᱫ ᱠᱷᱚᱱ ᱰᱤᱥᱤ ᱚᱯᱷᱤᱥ ᱥᱟᱢᱱᱟ ᱨᱮ ᱢᱤᱫ ᱫᱷᱟᱨᱱᱟ ᱯᱨᱚᱫᱚᱨᱥᱚᱱ ᱦᱩᱭ ᱞᱮᱱᱟ᱾ ᱟᱨ ᱱᱚᱣᱟ ᱫᱷᱟᱨᱱᱟ ᱫᱚ ᱱᱚᱣᱟ ᱞᱟᱹᱜᱤᱫ ᱦᱩᱭ ᱞᱮᱱᱟ ᱫᱚ, ᱱᱤᱛ ᱵᱷᱳᱨ ᱚᱸᱰᱮ ᱟᱵᱚ ᱥᱟᱱᱛᱟᱲ ᱠᱚ ᱟᱥᱟᱢ ᱥᱚᱨᱠᱟᱨ ᱟᱹᱫᱤᱵᱟᱹᱥᱤ ᱨᱮᱱᱟᱜ ᱢᱟᱱᱭᱚᱛᱟ ᱵᱟᱝ ᱮ ᱮᱢᱟ ᱟᱠᱟᱫ ᱠᱚᱣᱟ᱾ ᱛᱚ ᱟᱠᱚ ᱠᱚ ᱫᱟᱹᱵᱤ ᱞᱮᱫᱼᱟ ᱫᱚ ᱟᱥᱟᱢ ᱥᱚᱨᱠᱟᱨ ᱛᱩᱨᱚᱱᱛ ᱢᱟᱱᱭᱚᱛᱟᱭ ᱮᱢᱟᱵᱚᱱ ᱢᱟ, ᱟᱵᱚ ᱫᱚ ᱟᱹᱫᱤᱵᱟᱹᱥᱤ ᱠᱟᱱᱟ ᱵᱚ ᱢᱮᱱᱛᱮ᱾ ᱚᱱᱟ ᱥᱟᱶᱛᱮ ᱟᱹᱫᱤᱵᱟᱹᱥᱤ ᱠᱚ ᱱᱤᱛ ᱵᱷᱳᱨ ᱯᱟᱴᱟ ᱵᱟᱝ ᱠᱚ ᱧᱟᱢ ᱟᱠᱟᱫᱼᱟ᱾ ᱚᱱᱟ ᱦᱚᱸᱠᱚ ᱫᱟᱹᱵᱤ ᱞᱮᱫᱼᱟ ᱫᱚ ᱟᱹᱫᱤᱵᱟᱹᱥᱤ ᱠᱚ ᱟᱥᱟᱢ ᱥᱚᱨᱠᱟᱨ ᱞᱚᱜᱚᱱ ᱛᱮ ᱞᱚᱜᱚᱱ ᱯᱟᱴᱟᱭ ᱮᱢᱟ ᱠᱚᱢᱟ ᱢᱮᱱᱛᱮ ᱠᱚ ᱢᱮᱱ ᱦᱚᱪᱚ ᱟᱠᱟᱫᱼᱟ᱾ ᱡᱩᱫᱤ ᱥᱚᱨᱠᱟᱨ ᱵᱟᱭ ᱟᱸᱡᱚᱢᱟ ᱮᱱᱠᱷᱟᱱ ᱡᱟᱹᱯᱤᱫ ᱵᱟᱝ ᱵᱚ ᱡᱟᱹᱯᱤᱫ ᱦᱚᱪᱚᱣᱟᱭᱟ ᱢᱮᱱᱛᱮ ᱠᱚ ᱢᱮᱱ ᱦᱚᱪᱚ ᱟᱠᱟᱫᱼᱟ᱾ ᱟᱨ ᱚᱱᱟ ᱫᱷᱟᱨᱱᱟ ᱯᱨᱚᱫᱚᱨᱥᱚᱱ ᱨᱮ ᱟᱹᱫᱤᱵᱟᱹᱥᱤ ᱠᱚᱱᱵᱷᱮᱱᱥᱚᱱ ᱠᱚᱢᱤᱴᱤ ᱨᱤᱱ ᱥᱮᱴᱮᱨ ᱠᱚ ᱛᱟᱦᱮᱸ ᱠᱟᱱᱟ ᱯᱨᱮᱥᱤᱰᱮᱱᱴ ᱵᱤᱨ ᱥᱤᱝ ᱢᱩᱱᱰᱟ, ᱵᱚᱭᱮᱞ ᱦᱟᱸᱥᱫᱟ, ᱫᱩᱨᱜᱟ ᱦᱟᱸᱥᱫᱟ, ᱥᱟᱭᱢᱚᱱ ᱠᱤᱥᱠᱩ ᱥᱟᱶᱛᱮ ᱟᱨᱦᱚᱸ ᱟᱭᱢᱟ ᱜᱟᱱ ᱜᱚᱢᱠᱮ᱾ ᱫᱮᱞᱟ ᱵᱚᱱ ᱛᱚᱵᱮ ᱥᱟᱦᱩ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞᱟ᱾ ᱟᱢ ᱦᱤᱡᱩᱜᱼᱟ ᱥᱮ ᱱᱟᱭ? ᱱᱚᱣᱟ ᱠᱷᱚᱡ ᱵᱟᱹᱲᱛᱤ ᱠᱚᱥᱴᱚ ᱞᱟᱹᱜᱤᱫ ᱵᱚᱱ, ᱟᱵᱚ ᱵᱚᱱ ᱛᱮᱦᱮᱧ ᱵᱚᱱ ᱦᱮᱡ ᱮᱱᱛᱮ ᱟᱯᱮ ᱟᱹᱰᱤ ᱟᱹᱰᱤ ᱜᱩᱱᱢᱟᱱ ᱥᱟᱨᱦᱟᱣ ᱟᱯᱮ ᱠᱟᱹᱱᱟᱹᱧ ᱡᱮ ᱟᱵᱚᱣᱟᱜ ᱫᱟᱹᱵᱤ ᱱᱤᱥᱪᱚᱭ ᱟᱵᱚ ᱱᱚᱣᱟ ᱢᱤᱫ ᱢᱚᱛ ᱨᱮᱵᱚᱱ ᱛᱟᱦᱮᱱ ᱠᱷᱟᱱ ᱱᱚᱣᱟ ᱫᱟᱹᱵᱤ ᱚᱠᱚᱭ ᱦᱚᱸ ᱵᱟᱠᱚ ᱟᱴᱠᱟᱣ ᱫᱟᱲᱮᱭᱟᱜ᱾ ᱟᱨ ᱡᱩᱫᱤ ᱠᱚ ᱟᱴᱠᱟᱣ ᱠᱷᱟᱱ ᱟᱵᱚ ᱚᱱᱟ ᱞᱮᱵᱮᱫ ᱯᱟᱨᱚᱢ ᱞᱟᱹᱜᱤᱫ ᱟᱵᱚ ᱛᱤ ᱨᱮ ᱫᱟᱲᱮ ᱦᱤᱡᱩᱜ ᱠᱟᱱᱟ᱾ ᱟᱵᱚᱣᱟᱜ ᱟᱯᱮᱭᱟᱜ ᱫᱟᱲᱮ ᱛᱮ ᱥᱚᱨᱠᱟᱨ ᱵᱚᱱ ᱠᱩᱴᱵᱩᱝ ᱧᱚᱜ ᱞᱮᱫᱮᱭᱟ᱾ ᱟᱨ ᱱᱤᱛᱚᱜ ᱤᱱᱤ ᱥᱚᱨᱠᱟᱨ ᱜᱮ ᱟᱵᱚᱨᱮᱱ ᱦᱚᱲ ᱜᱮ ᱢᱤᱫ ᱵᱟᱨᱭᱟ ᱦᱚᱲ ᱮᱴᱟᱜ ᱥᱮᱫ ᱟᱹᱭᱩᱨ ᱠᱟᱛᱮ ᱟᱵᱚᱣᱟᱜ ᱫᱟᱹᱵᱤ ᱞᱟᱹᱰᱩ ᱠᱟᱜ ᱮ ᱜᱚᱴᱟᱭᱮᱫᱟ᱾ ᱚᱱᱟ ᱫᱟᱹᱵᱤ ᱛᱤᱥ ᱦᱚᱸ ᱵᱟᱭ ᱞᱟᱹᱰᱩ ᱫᱟᱲᱮᱭᱟᱜᱼᱟ᱾ ᱞᱟᱹᱰᱩ ᱫᱟᱲᱮᱭᱟᱜᱼᱟᱭ? ᱞᱟᱹᱰᱩ ᱫᱟᱲᱮᱭᱟᱜᱼᱟᱭ? ᱵᱟᱭ ᱫᱟᱲᱮᱭᱟᱜᱼᱟ᱾ ᱟᱨ ᱟᱵᱚᱣᱟᱜ ᱫᱟᱹᱵᱤ ᱟᱹᱣᱨᱤ ᱯᱩᱨᱟᱹᱣ ᱦᱟᱹᱵᱤᱡ ᱱᱩᱭ ᱥᱚᱨᱠᱟᱨ ᱟᱵᱚ ᱡᱟᱹᱯᱤᱫ ᱵᱟᱵᱚᱱ ᱡᱟᱹᱯᱤᱫ ᱦᱚᱪᱚᱣᱟᱭᱟ᱾ ᱟᱨ ᱡᱩᱫᱤ ᱛᱷᱤᱨ ᱠᱚᱜ ᱠᱷᱟᱱ ᱟᱵᱚ ᱚᱱᱟ ᱨᱮᱱᱟᱜ ᱩᱯᱚᱡᱩᱠᱛᱚ ᱥᱟᱹᱥᱛᱤ ᱵᱚᱱ ᱮᱢᱟᱭ ᱜᱮᱭᱟ᱾ ᱟᱨ ᱟᱥᱚᱜ ᱠᱟᱹᱱᱟᱹᱧ ᱱᱚᱣᱟ ᱟᱵᱚᱣᱟᱜ ᱮᱥᱴᱤ ᱫᱟᱹᱵᱤ ᱩᱥᱟᱹᱨᱟᱭ ᱮᱢᱟ ᱵᱚᱱᱟ᱾ ᱫᱚᱥᱟᱨ ᱠᱷᱚᱵᱚᱨ ᱞᱮᱠᱟᱛᱮ ᱛᱟᱦᱮᱱ ᱠᱟᱱᱟ, ᱳᱰᱤᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱝ ᱠᱨᱩᱥᱱᱚᱱᱚᱜᱚᱨ ᱟᱹᱛᱩ ᱨᱮ ᱵᱟᱦᱟ ᱵᱚᱸᱜᱟ ᱨᱟᱹᱥᱠᱟᱹ ᱥᱟᱛᱞᱟᱜ ᱠᱚ ᱢᱟᱱᱟᱣ ᱦᱩᱭ ᱥᱟᱹᱛ ᱟᱠᱟᱫᱟ᱾ ᱫᱮᱞᱟ ᱵᱚᱱ ᱜᱨᱟᱣᱩᱱᱰ ᱨᱤᱯᱳᱨᱴ ᱵᱚᱱ ᱧᱮᱞᱟ ᱚᱸᱰᱮ ᱨᱮᱱ ᱨᱤᱯᱳᱨᱴᱚᱨ ᱥᱩᱵᱨᱚᱛ ᱠᱩᱢᱟᱨ ᱢᱩᱨᱢᱩᱣᱟᱜ᱾ ᱱᱚᱣᱟ ᱫᱚ ᱠᱨᱩᱥᱱᱚᱱᱚᱜᱚᱨ ᱟᱹᱛᱩ ᱨᱮᱱᱟᱜ ᱡᱟᱦᱮᱨ ᱜᱟᱲ ᱠᱟᱱᱟ᱾ ᱱᱚᱣᱟ ᱫᱚ ᱳᱰᱤᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱠᱟᱱᱟ᱾ ᱱᱚᱰᱮ ᱧᱮᱞ ᱧᱟᱢ ᱮᱱᱟ ᱟᱹᱰᱤ ᱟᱭᱢᱟ ᱜᱚᱴᱟᱝ ᱴᱷᱟᱶ ᱨᱮ ᱵᱚᱸᱜᱟ ᱵᱩᱨᱩ᱾ ᱱᱚᱰᱮ ᱵᱚᱱ ᱧᱮᱞ ᱫᱟᱲᱮᱭᱟᱭ ᱠᱟᱱᱟ, ᱱᱚᱰᱮ ᱥᱟᱫᱚᱢ ᱢᱮᱱᱟᱭᱟ᱾ ᱚᱱᱟ ᱥᱟᱶᱛᱮ ᱱᱚᱰᱮ ᱦᱚᱸ ᱵᱚᱸᱜᱟ ᱧᱮᱞ ᱧᱟᱢᱚᱜ ᱠᱟᱱᱟ, ᱱᱚᱰᱮ ᱦᱚᱸ ᱵᱚᱸᱜᱟ ᱧᱮᱞ ᱧᱟᱢᱚᱜ ᱠᱟᱱᱟ᱾ ᱚᱱᱠᱟᱜᱮ ᱱᱚᱰᱮ ᱟᱨᱮ ᱜᱚᱴᱟᱝ ᱴᱷᱟᱶ ᱨᱮ ᱵᱚᱸᱜᱟ ᱧᱮᱞ ᱧᱟᱢᱚᱜ ᱠᱟᱱᱟ᱾ ᱛᱚ ᱱᱩᱠᱩ ᱵᱚᱱ ᱱᱚᱰᱮ ᱵᱚᱱ ᱧᱮᱞᱮᱫ ᱠᱚᱣᱟ, ᱚᱱᱛᱮ ᱨᱮᱫᱚ ᱱᱟᱭᱠᱮ ᱵᱟᱵᱟ ᱵᱚᱸᱜᱟ ᱵᱩᱨᱩᱭ ᱪᱟᱹᱞᱩ ᱟᱠᱟᱫᱼᱟ᱾ ᱛᱚ ᱡᱟᱦᱟᱸ ᱛᱤᱱᱟᱹᱜ ᱱᱚᱣᱟ ᱠᱨᱩᱥᱱᱚᱱᱚᱜᱚᱨ ᱟᱹᱛᱩ ᱨᱮ ᱢᱮᱱᱟᱜ ᱠᱚᱣᱟ, ᱡᱟᱦᱟᱸ ᱛᱤᱱᱟᱹᱜ ᱜᱷᱟᱨᱚᱸᱡᱽ ᱢᱮᱱᱟᱜᱼᱟ, ᱥᱟᱱᱟᱢ ᱦᱚᱲᱜᱮ ᱱᱚᱣᱟ ᱵᱚᱸᱜᱟ ᱵᱩᱨᱩ ᱨᱮ ᱥᱮᱞᱮᱫ ᱢᱮᱱᱟᱜ ᱠᱚᱣᱟ᱾ ᱚᱱᱠᱟ ᱞᱮᱠᱟᱛᱮ ᱦᱚᱸᱜᱼᱱᱟ ᱫᱚ ᱱᱟᱜ ᱢᱩᱬᱩᱫ ᱡᱟᱭᱜᱟ ᱠᱟᱱᱟ᱾ ᱱᱚᱰᱮ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱱᱚᱰᱮ ᱫᱚ ᱢᱮᱱᱟᱜ ᱠᱚᱣᱟ᱾ ᱛᱚ ᱟᱹᱰᱤ ᱟᱭᱢᱟ ᱞᱮᱠᱟ ᱱᱚᱰᱮ ᱫᱚ ᱵᱚᱸᱜᱟ ᱵᱩᱨᱩ ᱢᱟᱲᱟᱝ ᱨᱮ ᱱᱟᱦᱟᱜ ᱦᱟᱯᱲᱟᱢ ᱠᱚᱠᱚ ᱨᱟᱠᱟᱵ ᱟᱹᱜᱩ ᱞᱮᱫ ᱠᱚ, ᱩᱱᱠᱩ ᱵᱚᱸᱜᱟ ᱵᱩᱨᱩ ᱦᱚᱸ ᱢᱮᱱᱟᱜ ᱠᱚᱣᱟ᱾ ᱪᱮᱛᱟᱱ ᱨᱮᱦᱚᱸ ᱱᱟᱦᱟᱜ ᱫᱟᱹᱣᱲᱟᱹ ᱠᱚᱠᱚ ᱫᱚᱦᱚ ᱟᱠᱟᱫᱼᱟ᱾ ᱱᱚᱰᱮ ᱡᱟᱦᱟᱸ ᱛᱤᱱᱟᱹᱜ ᱵᱚᱸᱜᱟ ᱵᱩᱨᱩ ᱧᱮᱞ ᱧᱟᱢ ᱞᱮᱱᱟ, ᱥᱮᱫᱟᱭ ᱪᱮᱫ ᱞᱮᱠᱟ ᱦᱟᱯᱲᱟᱢ ᱠᱚ ᱵᱚᱸᱜᱟ ᱟᱹᱜᱩ ᱞᱮᱫ ᱛᱟᱦᱮᱸᱫ, ᱚᱱᱠᱟ ᱨᱟᱭᱨᱤᱛ ᱤᱫᱤ ᱠᱟᱛᱮ ᱜᱮ ᱱᱚᱰᱮᱱ ᱠᱚ ᱦᱚᱲ ᱫᱚ ᱵᱚᱸᱜᱟ ᱵᱩᱨᱩ ᱤᱭᱟᱹ ᱠᱚ᱾ ᱢᱮᱱᱠᱷᱟᱱ ᱱᱚᱰᱮ ᱫᱚ ᱚᱱᱠᱟ ᱵᱟᱹᱲᱤᱡ ᱫᱚ ᱵᱟᱭ ᱧᱮᱞ ᱧᱟᱢᱚᱜ ᱠᱟᱱᱟ᱾ ᱡᱟᱦᱟᱸ ᱛᱤᱱᱟᱹᱜ ᱱᱚᱰᱮ ᱫᱚ ᱮᱴᱟᱜ ᱥᱟᱡᱽ ᱥᱟᱯᱲᱟᱣ ᱫᱚ ᱵᱟᱹᱪᱩᱜ ᱟᱹᱱᱤᱡ᱾ ᱥᱮᱫᱟᱭ ᱪᱮᱫ ᱞᱮᱠᱟ ᱦᱟᱯᱲᱟᱢ ᱠᱚ ᱟᱵᱚ ᱵᱩᱥᱩᱵ ᱛᱮ ᱯᱷᱩᱫᱽᱱᱟᱹ ᱠᱚ ᱛᱮᱭᱟᱨ ᱞᱮᱜᱼᱟ, ᱩᱞ ᱰᱷᱟᱹᱨᱟᱹᱜ ᱠᱚ ᱟᱠᱟ ᱞᱮᱜᱼᱟ, ᱚᱱᱠᱟ ᱜᱮ ᱱᱚᱰᱮ ᱦᱚᱸᱠᱚ ᱟᱠᱟ ᱟᱠᱟᱜᱼᱟ᱾ ᱟᱹᱵᱤᱱᱟᱜ ᱧᱩᱛᱩᱢ ᱞᱟᱹᱭ ᱵᱤᱱ᱾ ᱵᱟᱜᱽᱫᱟ ᱢᱩᱨᱢᱩ᱾ ᱱᱚᱰᱮᱱ ᱠᱤᱱ? ᱱᱚᱰᱮᱱ ᱠᱤᱱ ᱱᱟᱭᱠᱮ ᱠᱟᱱᱟᱞᱤᱧ, ᱫᱤᱜᱷᱤ ᱟᱹᱛᱩ᱾ ᱴᱷᱟᱶ ᱨᱮ ᱱᱚᱰᱮ ᱵᱤᱱ ᱵᱚᱸᱜᱟ ᱠᱮᱜᱼᱟ ᱛᱟᱦᱮᱸᱫ? ᱱᱚᱰᱮ ᱫᱚ ᱟᱹᱞᱤᱧ ᱴᱷᱟᱶ ᱨᱮᱫᱚ ᱱᱚᱴᱤ ᱴᱷᱟᱶ ᱨᱮ᱾ ᱱᱚᱴᱤ ᱴᱷᱟᱶ ᱨᱮᱵᱤᱱ ᱵᱚᱸᱜᱟ ᱠᱮᱜᱼᱟ᱾ ᱛᱚ ᱱᱚᱰᱮ ᱢᱟ ᱟᱵᱚ ᱢᱟ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱛᱚ ᱩᱱᱟᱹᱜ ᱴᱷᱟᱶ ᱨᱮ ᱪᱮᱫ ᱵᱤᱱ ᱵᱚᱸᱜᱟ ᱠᱮᱜᱼᱟ? ᱪᱤᱞᱤ ᱠᱚᱵᱤᱱ ᱵᱚᱸᱜᱟ ᱟᱫ ᱠᱚᱣᱟ? ᱧᱩᱛᱩᱢ, ᱵᱚᱸᱜᱟ ᱧᱩᱛᱩᱢ ᱫᱚ? ᱵᱚᱸᱜᱟ ᱧᱩᱛᱩᱢ ᱫᱚ ᱱᱚᱰᱮ ᱫᱷᱚᱨᱢᱚ ᱢᱟᱨᱟᱝ ᱵᱩᱨᱩ, ᱡᱟᱦᱮᱨ ᱟᱭᱳ, ᱚᱱᱟ ᱥᱟᱞᱟᱜ ᱛᱮ ᱢᱮᱱᱟᱜ ᱠᱚᱣᱟ ᱢᱚᱬᱮ ᱠᱚ ᱛᱩᱨᱩᱭ ᱠᱚ᱾ ᱟᱫᱚ ᱜᱚᱢᱠᱮ, ᱩᱱᱤ ᱵᱚᱸᱜᱟ ᱫᱚ ᱱᱟᱜ ᱪᱤᱞᱤ ᱵᱚᱱ ᱵᱚᱸᱜᱟ ᱟᱫᱮᱭᱟ? ᱚᱸᱰᱮ ᱧᱮᱞᱚᱜ ᱠᱟᱱᱟ ᱥᱟᱫᱚᱢ᱾ ᱞᱤᱴᱟᱹ ᱜᱚᱰᱮᱛ᱾ ᱦᱮᱸ, ᱟᱨ ᱦᱟᱸᱰᱮ ᱢᱮᱱᱟᱜ ᱠᱚᱫᱚ, ᱟᱹᱰᱤ ᱜᱟᱱ ᱥᱟᱫᱚᱢ ᱠᱚ ᱢᱮᱱᱟᱜ ᱠᱚᱫᱚ, ᱩᱱᱠᱩ ᱫᱚ ᱪᱤᱞᱤ ᱵᱚᱸᱜᱟ ᱚᱸᱰᱮ ᱫᱚ? ᱚᱸᱰᱮ ᱢᱮᱱᱟᱜ ᱠᱚᱣᱟ ᱡᱟᱦᱮᱨ ᱟᱭᱳ, ᱟᱨ ᱢᱟᱨᱟᱝ ᱵᱩᱨᱩ, ᱢᱚᱬᱮ ᱠᱚ ᱛᱩᱨᱩᱭ ᱠᱚ᱾ ᱢᱚᱬᱮ ᱠᱚ ᱛᱩᱨᱩᱭ ᱠᱚ᱾ ᱟᱫᱚ ᱟᱹᱵᱤᱱ ᱱᱟᱭᱠᱮ ᱛᱤᱱᱟᱹᱜ ᱥᱮᱨᱢᱟ ᱵᱤᱱ ᱦᱩᱭᱱᱟ? ᱱᱟᱭᱠᱮ ᱫᱚᱞᱤᱧ ᱦᱩᱭᱮᱱᱟ ᱢᱤᱫ ᱥᱮᱨᱢᱟ ᱯᱩᱨᱟᱹᱣ ᱠᱮᱜᱼᱟ ᱞᱤᱧ᱾ ᱟᱫᱚ ᱜᱚᱢᱠᱮ, ᱦᱚᱸᱜᱼᱚ ᱱᱚᱰᱮ ᱦᱚᱸᱜᱼᱚ ᱱᱟᱦᱟᱜ ᱵᱚᱸᱜᱟ ᱦᱩᱭᱩᱜ ᱠᱟᱱ ᱫᱚ ᱱᱚᱰᱮ ᱫᱚ, ᱱᱚᱣᱟ ᱫᱚ ᱪᱤᱞᱤ ᱵᱚᱸᱜᱟ ᱱᱚᱰᱮ ᱫᱚ ᱱᱟᱦᱟᱜ? ᱱᱚᱰᱮ ᱫᱚ ᱢᱚᱬᱮ ᱠᱚᱭ, ᱢᱟᱨᱟᱝ ᱵᱩᱨᱩ ᱟᱭᱳ ᱠᱟᱱᱟ᱾ ᱟᱫᱚ ᱜᱚᱢᱠᱮ, ᱚᱱᱮ ᱠᱷᱩᱱᱴᱤ ᱵᱤᱫ ᱠᱟᱛᱮ ᱦᱟᱱᱛᱮ ᱱᱟᱛᱮ ᱯᱮ ᱪᱤᱨᱚ ᱪᱤᱱᱦᱟᱹ ᱯᱮ ᱮᱢ ᱠᱟᱜᱼᱟ, ᱚᱱᱟ ᱪᱮᱫ ᱠᱟᱱᱟ ᱚᱱᱟ ᱫᱚ? ᱚᱱᱟ ᱫᱚᱠᱚ ᱢᱮᱛᱟᱜᱼᱟ ᱯᱷᱩᱫᱽᱱᱟᱹ᱾ ᱯᱷᱩᱫᱽᱱᱟᱹ᱾ ᱛᱚ ᱪᱮᱫᱟᱜ ᱵᱚᱱ ᱞᱟᱜᱟᱣ, ᱚᱸᱰᱮ ᱵᱚᱱ ᱵᱤᱫᱟ ᱪᱮᱫᱟᱜ? ᱱᱚᱣᱟ ᱫᱚᱠᱚ ᱦᱟᱯᱲᱟᱢ ᱠᱚ ᱯᱟᱹᱦᱤᱞ ᱠᱷᱚᱱ ᱠᱚ ᱵᱤᱫ ᱟᱹᱜᱩ ᱟᱠᱟᱜᱼᱟ᱾ ᱚᱱᱟ ᱠᱚᱨᱮ ᱠᱷᱚᱱᱟᱜ ᱵᱚᱱ ᱧᱮᱞ ᱠᱟᱛᱮ᱾ ᱚᱱᱟ ᱠᱚᱨᱮ ᱠᱷᱚᱱ ᱜᱮ ᱧᱮᱞ ᱪᱮᱫ ᱠᱟᱛᱮ ᱵᱤᱫ ᱵᱟᱲᱟ ᱦᱩᱭᱩᱜ ᱠᱟᱱᱟ᱾ ᱯᱮ ᱤᱭᱟᱹᱭᱮᱫᱟ᱾ ᱛᱚ ᱡᱟᱦᱟᱸ ᱛᱤᱱᱟᱹᱜ ᱵᱚᱸᱜᱟ ᱱᱚᱰᱮ ᱪᱮᱫ ᱞᱮᱠᱟ ᱵᱤᱱ ᱵᱟᱠᱷᱮᱬ ᱠᱮᱜᱼᱟ? ᱟᱹᱵᱤᱱ ᱞᱟᱹᱜᱤᱫ ᱵᱤᱱ ᱵᱟᱠᱷᱮᱬ ᱠᱮᱜᱼᱟ ᱥᱮ ᱱᱚᱣᱟ ᱟᱹᱛᱩ ᱦᱚᱲ ᱤᱫᱤ ᱵᱟᱠᱷᱨᱟ ᱦᱚᱸᱵᱤᱱ ᱵᱟᱠᱷᱮᱬ ᱛᱚᱨᱟ ᱠᱮᱜᱼᱟ? ᱟᱹᱛᱩ ᱦᱚᱲ ᱠᱚ ᱵᱟᱠᱷᱨᱟ ᱠᱚᱛᱮ ᱦᱚᱸ᱾ ᱪᱮᱛᱠᱤ ᱢᱮᱱᱟᱜ ᱠᱚᱣᱟ, ᱡᱚᱛᱚ ᱦᱚᱲ ᱟᱹᱛᱩ ᱫᱤᱥᱚᱢ ᱠᱚ ᱨᱳᱜᱽ ᱠᱚ ᱟᱡᱟᱨ ᱠᱚ ᱡᱮᱨᱚᱠᱚᱢ ᱟᱞᱚ ᱵᱚᱞᱚᱱ ᱢᱟ᱾ ᱚᱱᱟ ᱠᱚ ᱱᱟᱜ ᱵᱤᱱ ᱵᱟᱠᱷᱮᱬ ᱠᱮᱜᱼᱟ᱾ ᱵᱟᱠᱷᱮᱬ ᱠᱮᱜᱼᱟ᱾